ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱦᱩᱭᱩᱜ ᱠᱟᱱ ᱛᱟᱵᱚᱱᱟ 31 ᱟᱜᱚᱥᱴ 2025, ᱟᱨ ᱛᱮᱦᱮᱧ ᱫᱚ ᱱᱟᱦᱟᱜ ᱫᱩᱫᱷᱮ ᱨᱮᱱᱟᱜ ᱯᱷᱟᱭᱱᱮᱞ ᱠᱷᱮᱞ ᱢᱮᱱᱟᱜᱼᱟ᱾ ᱟᱨ ᱛᱟᱵᱚᱱ ᱤᱧ ᱦᱚᱸ ᱯᱩᱨᱟᱹᱧ ᱨᱮᱰᱤ ᱪᱟᱵᱟᱭᱮᱱᱟ᱾ ᱟᱨ ᱱᱟᱦᱟᱜ ᱵᱟᱹᱦᱩ ᱪᱮᱫ ᱠᱚ ᱱᱟᱦᱟᱜ ᱟᱹᱜᱩᱣᱟᱹᱧ ᱠᱟᱱᱟ, ᱱᱚᱣᱟ ᱪᱷᱟᱛᱟ ᱤᱫᱤ ᱛᱚᱨᱟ ᱦᱩᱭᱩᱜ ᱠᱟᱱᱟ᱾ ᱟᱨ ᱦᱟᱸᱰᱮ ᱱᱟᱦᱟᱜ ᱛᱟᱵᱚᱱ ᱵᱮᱜᱽ ᱨᱤᱧ ᱥᱟᱢᱵᱟᱣ ᱠᱟᱜᱼᱟ᱾ ᱥᱤᱛᱩᱝ ᱨᱤᱧ ᱛᱟᱥᱮ ᱧᱚᱜ ᱠᱟᱜᱼᱟ, ᱱᱟᱥᱮᱱᱟᱜ ᱤᱧ ᱡᱚᱫ ᱯᱷᱟᱨᱪᱟ ᱧᱚᱜ ᱠᱮᱜᱼᱟ, ᱚᱸᱡᱽᱨᱟ ᱪᱟᱵᱟ ᱞᱮᱱᱟ᱾ ᱟᱨ ᱵᱟᱭᱤᱠ ᱛᱟᱵᱚᱱ ᱱᱟᱦᱟᱜ ᱱᱚᱛᱮ ᱨᱤᱧ ᱩᱰᱩᱠ ᱠᱟᱜᱼᱟ᱾ ᱟᱹᱰᱤ ᱡᱳᱨᱮ ᱥᱤᱛᱩᱝ ᱠᱟᱜᱼᱟ ᱵᱷᱟᱹᱭ᱾ ᱟᱨ ᱪᱮᱫ ᱱᱟᱦᱟᱜ ᱩᱰᱩᱠᱟᱹᱧ ᱠᱟᱱᱟ ᱵᱟᱹᱦᱩ, ᱦᱮᱞᱢᱮᱴ, ᱪᱚᱥᱢᱟ, ᱪᱚᱥᱢᱟᱭ ᱟᱹᱜᱩ ᱠᱮᱜᱼᱟ ᱵᱟᱹᱦᱩ᱾ ᱟᱨ ᱛᱮᱦᱮᱧ ᱦᱚᱸ ᱱᱟᱦᱟᱜ ᱵᱟᱹᱦᱩ ᱫᱚ ᱱᱟᱦᱟᱜ ᱵᱟᱭ ᱪᱟᱞᱟᱜ ᱠᱟᱱᱟ᱾ ᱥᱤᱛᱩᱝ ᱠᱟᱱᱟ᱾ ᱥᱤᱛᱩᱝ ᱵᱚᱛᱚᱨ ᱛᱮ᱾ ᱟᱹᱰᱤ ᱡᱳᱨ ᱥᱤᱛᱩᱝ ᱠᱟᱱᱟ ᱫᱚᱢᱮ᱾ ᱟᱹᱰᱤ ᱵᱟᱝ ᱴᱷᱤᱠ ᱥᱤᱛᱩᱝ ᱫᱚ, ᱢᱮᱫᱦᱟ ᱚᱠᱟ ᱞᱮᱠᱟ ᱧᱮᱞ ᱪᱟᱵᱟᱭᱮᱱ ᱛᱟᱢᱟ ᱩᱢᱩᱞ᱾ ᱦᱮᱞᱢᱮᱴ ᱮ ᱟᱹᱜᱩᱣᱟᱫ ᱵᱚᱣᱟ᱾ ᱟᱫᱚ ᱱᱤᱛᱚᱜ ᱫᱚ ᱚᱲᱟᱜ ᱠᱚᱨᱮᱱᱟᱜ ᱵᱞᱚᱜᱤᱝ ᱠᱚᱫᱚ ᱱᱟᱦᱟᱜ ᱵᱟᱹᱧ ᱠᱚᱨᱟᱣ ᱞᱮᱫ ᱛᱟᱵᱚᱣᱟ, ᱪᱮᱫᱟᱜ ᱱᱟᱦᱟᱜ ᱞᱚᱜᱚᱱ ᱪᱟᱞᱟᱣ ᱨᱮᱱᱟᱜ ᱢᱮᱱᱟᱜᱼᱟ, ᱦᱮᱸ ᱪᱮ᱾ ᱟᱨ ᱥᱤᱛᱩᱝ ᱛᱟᱵᱚᱱ ᱠᱚᱰᱟ ᱜᱮ ᱵᱩᱡᱷᱟᱹᱣ ᱤᱫᱤ ᱜᱚᱫ ᱮᱱᱟ ᱮᱠᱫᱚᱢ᱾ ᱴᱷᱤᱠ ᱜᱮ ᱛᱟᱵᱚᱱ, ᱟᱫᱚ ᱱᱤᱛᱚᱜ ᱫᱚ ᱰᱟᱭᱨᱮᱠᱴ ᱫᱩᱫᱷᱤᱭᱟᱹ ᱥᱳᱞ ᱩᱛᱟᱹᱨ᱾ ᱟᱫᱚ ᱛᱟᱵᱚᱱ ᱦᱟᱸᱜ ᱱᱤᱛᱚᱜ ᱫᱚ ᱯᱩᱨᱟᱹ ᱚᱱᱟ ᱯᱷᱤᱞᱰ ᱥᱮᱴᱮᱨ ᱩᱛᱟᱹᱨ ᱦᱩᱭ ᱠᱟᱱᱟ᱾ ᱟᱨ ᱱᱚᱰᱮ ᱱᱟᱦᱟᱜ ᱵᱟᱭᱤᱠ ᱵᱚᱱ ᱫᱚᱦᱚ ᱠᱮᱜᱼᱟ ᱱᱚᱜᱼᱚᱭ ᱛᱟᱨᱟᱱ᱾ ᱟᱨ ᱱᱟᱦᱟᱜ ᱠᱚᱵᱷᱟᱨᱤᱧ ᱟᱹᱜᱩ ᱛᱚᱨᱟ ᱟᱠᱟᱫ, ᱟᱫᱚ ᱠᱚᱵᱷᱟᱨ ᱢᱟ ᱦᱟᱸᱰᱮ ᱠᱟᱠᱟ ᱴᱷᱮᱱ ᱛᱟᱦᱮᱸᱭᱮᱱᱟ᱾ ᱟᱫᱚ ᱠᱚᱵᱷᱟᱨ ᱱᱟᱦᱟᱜ ᱱᱤᱛᱚᱜ ᱵᱚᱱ ᱟᱹᱜᱩᱭ ᱛᱮᱵᱚᱱ ᱞᱟᱜᱟᱣ ᱦᱚᱴᱚᱣᱟᱜᱼᱟ᱾ ᱟᱨ ᱛᱟᱵᱚᱱ ᱱᱟᱦᱟᱜ ᱱᱚᱣᱟ ᱠᱚᱵᱷᱟᱨᱤᱧ ᱞᱟᱜᱟᱣ ᱦᱚᱴᱚᱣᱟᱜ ᱠᱟᱱᱟ, ᱯᱩᱨᱟᱹ ᱥᱤᱛᱩᱝ ᱠᱷᱚᱱᱟᱜ ᱵᱟᱧᱪᱟᱣ ᱞᱟᱹᱜᱤᱫ᱾ ᱟᱹᱰᱤ ᱵᱟᱝ ᱴᱷᱤᱠ ᱜᱮ ᱥᱤᱛᱩᱝ ᱮᱜᱼᱟ ᱥᱮ, ᱟᱨ ᱥᱤᱛᱩᱝ ᱦᱚᱸ ᱛᱟᱵᱚᱱ, ᱟᱨ ᱱᱚᱛᱮ ᱨᱤᱢᱤᱞ ᱦᱚᱸ ᱱᱟᱦᱟᱜ ᱱᱚᱛᱮ ᱦᱤᱡᱩᱜ ᱠᱟᱱᱟ, ᱫᱟᱜ ᱠᱚᱛᱮ ᱟᱞᱚ ᱪᱤᱠᱟᱹᱜ ᱢᱟ, ᱚᱱᱟ ᱠᱷᱟᱹᱛᱤᱨ ᱱᱟᱦᱟᱜ ᱵᱚᱱ ᱫᱟᱯᱟᱞ ᱦᱚᱴᱚ ᱠᱟᱜ ᱠᱟᱱᱟ᱾ ᱟᱨ ᱧᱮᱞ ᱛᱟᱵᱚᱱ ᱯᱮ, ᱛᱮᱦᱮᱧ ᱫᱚ ᱱᱟᱦᱟᱜ ᱥᱟᱸᱜᱮ ᱜᱮ, ᱦᱚᱞᱟ ᱠᱷᱚᱱᱟᱜ ᱫᱚ ᱱᱟᱦᱟᱜ ᱯᱩᱨᱟᱹ ᱥᱟᱸᱜᱮ ᱜᱮ ᱵᱟᱭᱤᱠ ᱠᱚ ᱟᱹᱜᱩ ᱟᱠᱟᱫᱼᱟ᱾ ᱟᱨ ᱪᱮᱛᱟᱱ ᱠᱷᱚᱱᱟᱜ ᱱᱟᱦᱟᱜ ᱤᱧ ᱫᱮᱠᱷᱟᱣ ᱟᱯᱮ ᱛᱟᱵᱚᱱᱟ, ᱢᱟᱪᱟ ᱪᱚᱴ ᱠᱷᱚᱱᱟᱜ ᱱᱟᱦᱟᱜ᱾ ᱟᱨ ᱢᱟᱴᱷ ᱫᱚ ᱱᱟᱦᱟᱜ ᱱᱚᱛᱮ ᱨᱮᱜᱮ ᱢᱮᱱᱟᱜᱼᱟ᱾ ᱱᱚᱜᱼᱚᱭ ᱛᱟᱵᱚᱱ ᱚᱱᱮ ᱢᱟᱪᱟ ᱠᱚᱨᱮ ᱠᱚ ᱫᱮᱡ ᱵᱟᱲᱟ ᱟᱠᱟᱱᱟ ᱠᱚᱲᱟ ᱠᱚ ᱛᱟᱵᱚᱱ᱾ ᱟᱨ ᱛᱟᱵᱚᱱ ᱱᱟᱦᱟᱜ ᱱᱤᱛᱚᱜ ᱫᱚ ᱯᱩᱨᱟᱹ ᱢᱟᱪᱟ ᱪᱚᱴ ᱤᱧ ᱫᱮᱡ ᱟᱠᱟᱱᱟ᱾ ᱟᱨ ᱢᱟᱪᱟ ᱪᱚᱴ ᱠᱷᱚᱱᱟᱜ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱚᱱᱛᱮ ᱨᱮ ᱛᱟᱵᱚᱱ ᱫᱚ ᱱᱟᱦᱟᱜ ᱵᱟᱭᱤᱠ ᱢᱮᱱᱟᱜᱼᱟ᱾ ᱦᱚᱞᱟ ᱚᱠᱟ ᱞᱮᱠᱟ ᱯᱮ ᱧᱮᱞ ᱞᱮᱜᱼᱟ, ᱟᱨ ᱛᱮᱦᱮᱧ ᱧᱮᱞ ᱛᱟᱵᱚᱱ ᱯᱮ ᱛᱤᱱᱟᱹᱜ ᱜᱟᱹᱰᱤ ᱢᱮᱱᱟᱜᱼᱟ᱾ ᱛᱚ ᱜᱟᱹᱰᱤ ᱫᱚ ᱱᱟᱦᱟᱜ ᱱᱟᱥᱮᱱᱟᱜ ᱵᱟᱹᱲᱛᱤ ᱧᱚᱜ ᱧᱮᱞᱚᱜ ᱠᱟᱱᱟ ᱤᱧᱟᱹᱜ ᱦᱤᱥᱟᱹᱵ ᱛᱮ᱾ ᱟᱨ ᱛᱟᱵᱚᱱ ᱜᱟᱹᱰᱤ ᱫᱚ ᱱᱟᱦᱟᱜ ᱵᱟᱭᱤᱠ ᱠᱚ ᱱᱚᱜᱼᱚ ᱱᱟ ᱠᱚᱨᱮ ᱞᱟᱴᱟ ᱠᱚᱨᱮ ᱠᱚ ᱫᱚᱦᱚ ᱟᱠᱟᱫᱼᱟ ᱥᱮ, ᱟᱫᱚ ᱚᱱᱟᱛᱮ ᱯᱟᱞᱮ ᱱᱟᱦᱟᱜ ᱠᱚᱢ ᱜᱮ ᱵᱩᱡᱷᱟᱹᱜ ᱠᱟᱱᱟ᱾ ᱟᱨ ᱛᱟᱵᱚᱱ ᱚᱸᱰᱮ ᱱᱟᱦᱟᱜ ᱧᱮᱞ ᱠᱚ ᱛᱟᱵᱚᱱ ᱯᱮ, ᱩᱱᱠᱩ ᱫᱟᱨᱮ ᱨᱮᱠᱚ ᱫᱮᱡ ᱟᱠᱟᱱ ᱛᱟᱵᱚᱱᱟ, ᱥᱟᱦᱲᱟ ᱫᱟᱨᱮ ᱨᱮ᱾ ᱟᱨ ᱦᱟᱱᱠᱩ ᱚᱱᱟ ᱠᱚᱨᱮ ᱥᱟᱨᱡᱚᱢ ᱫᱟᱨᱮ ᱠᱚᱨᱮ ᱠᱚ ᱫᱮᱡ ᱟᱠᱟᱱᱟ, ᱟᱹᱰᱤ ᱞᱚᱵᱽ ᱜᱮ ᱵᱷᱟᱹᱭ, ᱟᱹᱰᱤ ᱨᱟᱹᱥᱠᱟᱹ ᱜᱮ᱾ ᱟᱨ ᱦᱟᱹᱱᱤ ᱦᱟᱸᱰᱮ ᱢᱤᱫᱴᱟᱝ ᱧᱮᱞᱮ ᱛᱟᱵᱚᱱ ᱯᱮ, ᱯᱩᱨᱟᱹ ᱦᱟᱹᱱᱩ ᱞᱮᱠᱟ, ᱯᱩᱨᱟᱹ ᱟᱹᱰᱤ ᱮᱴᱟᱜ ᱜᱮ, ᱯᱩᱨᱟᱹ ᱫᱟᱨᱮ ᱠᱚᱨᱮ ᱦᱚᱸᱠᱚ ᱫᱮᱡ ᱟᱠᱟᱱᱟ, ᱚᱱᱟ ᱢᱟᱪᱟ ᱠᱚᱨᱮ ᱢᱟᱠᱚ ᱫᱮᱡ ᱟᱠᱟᱱ ᱜᱮᱭᱟ᱾ ᱟᱨ ᱱᱤᱭᱟᱹ ᱥᱮᱨᱢᱟ ᱨᱮᱱᱟᱜ ᱱᱟᱦᱟᱜ ᱡᱚᱛᱚ ᱠᱷᱚᱱᱟᱜ ᱱᱤᱭᱟᱹ ᱥᱮᱨᱢᱟ ᱨᱮᱱᱟᱜ ᱡᱚᱛᱚ ᱠᱷᱚᱱᱟᱜ ᱱᱟᱦᱟᱜ ᱩᱥᱩᱞ ᱢᱟᱪᱟ ᱫᱚ ᱱᱟᱦᱟᱜ ᱚᱱᱮ ᱚᱱᱟ ᱥᱟᱨᱡᱚᱢ ᱫᱟᱨᱮ ᱵᱩᱴᱟᱹ ᱨᱮ, ᱚᱱᱟ ᱥᱟᱨᱡᱚᱢ ᱫᱟᱨᱮ ᱡᱚᱛᱚ ᱠᱷᱚᱱᱟᱜ ᱩᱥᱩᱞ ᱢᱟᱪᱟ ᱢᱮᱱᱟᱜᱼᱟ᱾ ᱟᱨ ᱱᱤᱛᱚᱜ ᱱᱟᱦᱟᱜ ᱚᱠᱟᱨᱮᱱ ᱴᱤᱢ ᱠᱚ ᱟᱬᱜᱚᱭᱮᱱ ᱛᱟᱵᱚᱣᱟ, ᱟᱨ ᱧᱮᱞ ᱠᱚ ᱛᱟᱵᱚᱱ ᱯᱮ, ᱢᱟᱴᱷ ᱨᱮ ᱚᱠᱟ ᱞᱮᱠᱟ ᱦᱚᱲ ᱠᱚ ᱯᱮᱨᱮᱡ ᱟᱠᱟᱱᱟ᱾ ᱯᱩᱨᱟᱹ ᱟᱹᱰᱤ ᱞᱚᱵ ᱜᱮ᱾ ᱯᱩᱨᱟᱹ ᱦᱚᱞᱟ ᱠᱷᱚᱱᱟᱜ ᱫᱚ ᱡᱟᱹᱥᱛᱤ ᱧᱚᱜ ᱜᱮᱠᱚ ᱵᱩᱡᱷᱟᱹᱜ ᱠᱟᱱᱟ, ᱟᱹᱰᱤ ᱡᱟᱹᱥᱛᱤ ᱜᱮᱠᱚ ᱵᱩᱡᱷᱟᱹᱜ ᱠᱟᱱᱟ᱾ ᱯᱩᱨᱟᱹ ᱛᱟᱵᱚᱱ ᱟᱹᱰᱤ ᱞᱚᱵ ᱜᱮ᱾ ᱟᱨ ᱛᱟᱵᱚᱱ ᱦᱟᱸᱜ ᱯᱩᱨᱟᱹ ᱟᱹᱰᱤ ᱡᱚᱢᱚᱠ ᱜᱮ᱾ ᱱᱚᱛᱮ ᱢᱟᱡᱷᱮ ᱢᱟᱡᱷᱮ ᱥᱤᱛᱩᱝ ᱮᱜᱼᱟᱭ ᱟᱨ ᱰᱩᱸᱰᱨᱩᱜᱮᱜᱼᱟ, ᱟᱨ ᱨᱤᱢᱤᱞ ᱠᱚᱫᱚ ᱟᱹᱰᱤ ᱠᱷᱟᱛᱨᱟ ᱜᱮ ᱧᱮᱞᱚᱜ ᱠᱟᱱᱟ᱾ ᱫᱟᱜ ᱦᱚᱸ ᱦᱮᱡ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱨ ᱵᱚᱭᱦᱟ, ᱱᱩᱠᱩ ᱱᱟᱦᱟᱜ ᱱᱤᱛᱚᱜ ᱠᱚ ᱠᱷᱮᱞ ᱠᱟᱱ ᱫᱚ, ᱱᱩᱠᱩ ᱫᱚ ᱚᱠᱟ ᱚᱠᱟ ᱠᱚ ᱠᱷᱮᱞ ᱠᱟᱱᱟ, ᱢᱟᱥᱮ ᱞᱟᱹᱭ ᱢᱮ᱾ ᱱᱩᱠᱩ ᱫᱚ ᱡᱤᱛ ᱢᱟᱱᱡᱤᱛ FC ᱟᱨ ᱵᱞᱮᱠ ᱯᱮᱱᱛᱷᱟᱨ᱾ ᱟᱪᱪᱷᱟ, ᱱᱚᱣᱟ ᱫᱚ ᱱᱟᱦᱟᱜ ᱛᱤᱱᱟᱹᱜ ᱱᱟᱢᱵᱟᱨ ᱠᱷᱮᱞ ᱪᱟᱹᱞᱩ ᱟᱠᱟᱱᱟ? ᱯᱷᱟᱥᱴ ᱨᱟᱣᱩᱱᱰ ᱨᱮᱭᱟᱜ ᱞᱟᱥᱴ ᱜᱮᱢ᱾ ᱚ, ᱯᱷᱟᱥᱴ ᱨᱟᱣᱩᱱᱰ ᱨᱮᱱᱟᱜ ᱞᱟᱥᱴ ᱜᱮᱢ᱾ ᱱᱤᱭᱟᱹ ᱯᱚᱨᱮ ᱱᱟᱦᱟᱜ ᱥᱮᱠᱮᱱᱰ ᱨᱟᱣᱩᱱᱰ ᱠᱷᱮᱞᱟ ᱦᱩᱭᱩᱜᱼᱟ᱾ ᱟᱨ ᱛᱟᱵᱚᱱ ᱦᱟᱸᱜ ᱠᱷᱮᱞ ᱫᱚ ᱪᱟᱵᱟᱭᱮᱱᱟ, ᱟᱨ ᱱᱚᱰᱮ ᱱᱟᱦᱟᱜ ᱱᱤᱛᱚᱜ ᱫᱚ ᱡᱤᱛ ᱢᱟᱱᱡᱤᱛ ᱠᱚ ᱫᱟᱲᱮᱭᱮᱱᱟ, ᱵᱞᱮᱠ ᱯᱮᱱᱛᱷᱟᱨ ᱠᱚ ᱦᱟᱨᱟᱣᱮᱱᱟ᱾ ᱟᱨ ᱛᱟᱵᱚᱱ ᱦᱟᱸᱜ ᱱᱤᱛᱚᱜ ᱡᱟᱦᱟᱸ ᱠᱷᱮᱞ ᱪᱟᱹᱞᱩ ᱟᱠᱟᱱᱟ, ᱱᱚᱣᱟ ᱫᱚ ᱯᱨᱚᱵᱤᱱ FC ᱟᱨ ᱫᱤᱜᱷᱤ FC᱾ ᱱᱚᱣᱟ ᱫᱚ ᱱᱟᱦᱟᱜ ᱥᱮᱠᱮᱱᱰ ᱨᱟᱣᱩᱱᱰ ᱨᱮᱱᱟᱜ ᱯᱩᱭᱞᱩ ᱠᱷᱮᱞ ᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱦᱟᱯ ᱴᱟᱭᱤᱢ ᱮᱱᱟ, ᱟᱨ ᱦᱟᱯ ᱴᱟᱭᱤᱢ ᱫᱷᱟᱹᱵᱤᱡ ᱛᱮ ᱱᱟᱦᱟᱜ ᱚᱠᱚᱭ ᱴᱤᱢ ᱦᱚᱸ ᱟᱹᱣᱨᱤ ᱠᱚ ᱜᱳᱞᱟ᱾ ᱯᱨᱚᱵᱤᱱ FC ᱯᱚᱴᱠᱟ ᱦᱚᱸ ᱵᱟᱭ ᱜᱳᱞ ᱟᱠᱟᱫᱼᱟ, ᱟᱨ ᱥᱮ ᱫᱤᱜᱷᱤ FC ᱦᱚᱸ ᱵᱟᱭ ᱜᱳᱞ ᱟᱠᱟᱫᱼᱟ᱾ ᱟᱨ ᱛᱟᱵᱚᱱ ᱧᱮᱞ ᱯᱮ ᱱᱟᱦᱟᱜ ᱱᱤᱛᱚᱜ ᱵᱟᱭᱤᱠ ᱠᱚ ᱵᱟᱹᱲᱛᱤ ᱤᱫᱤ ᱜᱚᱫ ᱮᱱᱟ, ᱱᱤᱛᱚᱜ ᱟᱨᱚ ᱠᱚ ᱦᱤᱡᱩᱜ ᱠᱟᱱ ᱜᱮᱭᱟ ᱦᱚᱲ, ᱥᱟᱹᱨᱫᱤ ᱦᱚᱲ ᱠᱚ ᱦᱤᱡᱩᱜ ᱠᱟᱱᱟ, ᱯᱩᱨᱟᱹ ᱵᱟᱹᱲᱛᱤ ᱤᱫᱤᱜ ᱠᱟᱱ ᱜᱮᱭᱟ᱾ ᱢᱩᱪᱟᱹᱫ ᱫᱷᱟᱹᱵᱤᱡ ᱛᱟᱦᱮᱱ ᱯᱮ ᱱᱟᱦᱟᱜ, ᱛᱤᱱᱟᱹᱜ ᱱᱚᱰᱮ ᱱᱟᱦᱟᱜ ᱵᱟᱭᱤᱠ ᱛᱟᱦᱮᱱ ᱠᱟᱱᱟ ᱱᱟᱦᱟᱜ, ᱛᱤᱱᱟᱹᱜ ᱵᱟᱭᱤᱠ ᱡᱟᱣᱨᱟᱜ ᱠᱟᱱᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱦᱟᱜ᱾ ᱱᱤᱛᱚᱜ ᱫᱚ ᱯᱨᱚᱛᱷᱚᱢ ᱡᱚᱠᱷᱚᱱ ᱵᱚᱱ ᱧᱮᱞ ᱠᱮᱜᱼᱟ ᱩᱱ ᱫᱚ ᱠᱚᱢ ᱜᱮ ᱛᱟᱦᱮᱸ ᱠᱟᱱᱟ, ᱱᱤᱛᱚᱜ ᱫᱚ ᱵᱟᱹᱲᱛᱤ ᱤᱫᱤ ᱜᱚᱫ ᱮᱱᱟ᱾ ᱟᱨᱦᱚᱸ ᱠᱚ ᱦᱤᱡᱩᱜ ᱠᱟᱱ ᱜᱮᱭᱟ, ᱩᱱᱠᱩ ᱠᱚᱠᱚ ᱥᱟᱢᱵᱟᱣ ᱵᱟᱲᱟᱭᱮᱫ ᱜᱮᱭᱟ ᱱᱤᱛᱚᱜ ᱦᱚᱸ᱾ ᱫᱤᱜᱷᱤ FC ᱢᱤᱫᱴᱟᱝ ᱠᱚ ᱜᱳᱞ ᱠᱮᱜᱼᱟ, ᱯᱨᱚᱵᱤᱱ FC ᱠᱚ ᱜᱳᱞ ᱦᱚᱪᱚᱭᱮᱱᱟ᱾ 10 ᱱᱚᱢᱵᱚᱨ ᱠᱷᱤᱞᱟᱲᱤ ᱜᱳᱞ ᱠᱮᱜᱼᱟᱭ, ᱟᱨᱦᱚᱸ ᱢᱤᱫᱴᱟᱝ ᱠᱚ ᱜᱳᱞ ᱠᱮᱜᱼᱟ᱾ ᱫᱤᱜᱷᱤ FC ᱟᱨᱦᱚᱸ ᱢᱤᱫᱴᱟᱝ ᱠᱚ ᱜᱳᱞ ᱠᱮᱜᱼᱟ, ᱵᱟᱨᱭᱟ ᱜᱳᱞ ᱦᱩᱭᱮᱱ ᱛᱟᱠᱚᱣᱟ᱾ ᱢᱟᱱᱮ ᱵᱟᱨᱭᱟ ᱜᱳᱞ ᱠᱚ ᱡᱚᱢ ᱠᱮᱜᱼᱟ ᱱᱟᱦᱟᱜ ᱯᱨᱚᱵᱤᱱ FC ᱯᱚᱴᱠᱟ, ᱵᱟᱨᱭᱟ ᱜᱳᱞ ᱠᱚ ᱡᱚᱢ ᱠᱮᱜᱼᱟ᱾ ᱛᱚ ᱢᱩᱪᱟᱹᱫ ᱫᱷᱟᱹᱵᱤᱡ ᱪᱮᱫ ᱪᱤᱠᱟᱹᱜ ᱠᱟᱱᱟ ᱱᱟᱦᱟᱜ, ᱦᱟᱯ ᱴᱟᱭᱤᱢ ᱫᱚ ᱱᱟᱦᱟᱜ ᱦᱟᱯ ᱴᱟᱭᱤᱢ ᱟᱠᱟᱱᱟ᱾ ᱟᱨᱦᱚᱸ ᱢᱤᱫᱴᱟᱝ ᱠᱚ ᱜᱳᱞ ᱠᱮᱜᱼᱟ, ᱯᱩᱨᱟᱹ ᱡᱚᱵᱚᱨᱫᱚᱥᱛ ᱞᱮᱛᱟᱲ ᱞᱮᱛᱟᱲ ᱜᱮ ᱯᱮᱭᱟ ᱜᱳᱞ ᱦᱩᱭᱱᱟ᱾ ᱫᱤᱜᱷᱤ FC ᱯᱟᱦᱴᱟ ᱥᱮᱱ ᱠᱷᱚᱱᱟᱜ ᱜᱳᱞ ᱠᱮᱜᱼᱟ ᱠᱚ, ᱯᱨᱚᱵᱤᱱ FC ᱠᱚ ᱜᱳᱞ ᱦᱚᱪᱚᱭᱮᱱᱟ, ᱯᱮᱭᱟ ᱜᱳᱞ᱾ ᱢᱟᱫ ᱫᱟᱨᱮ ᱠᱚ ᱫᱮᱡ ᱞᱮᱱᱟ᱾ ᱞᱤᱰᱩᱨ ᱮᱱᱟ ᱵᱷᱟᱹᱭ᱾ ᱧᱩᱨ ᱮᱱᱟᱭ ᱯᱟᱞᱮᱱ ᱚᱸᱰᱮ ᱢᱤᱫᱴᱮᱱ ᱠᱚᱲᱟ᱾ ᱟᱨ ᱛᱟᱵᱚᱱ ᱱᱤᱛᱚᱜ ᱫᱚ ᱱᱟᱦᱟᱜ ᱠᱷᱮᱞ ᱪᱟᱵᱟᱭᱮᱱᱟ ᱟᱨ ᱱᱚᱣᱟ ᱠᱷᱮᱞ ᱨᱮᱫᱚ ᱱᱟᱦᱟᱜ ᱫᱤᱜᱷᱤ ᱠᱚ ᱫᱟᱲᱮᱭᱮᱱᱟ, ᱯᱨᱚᱵᱤᱱ FC ᱯᱚᱴᱠᱟ ᱠᱚ ᱦᱟᱨᱟᱣᱮᱱᱟ᱾ ᱟᱨ ᱛᱟᱵᱚᱱ ᱥᱮᱨᱢᱟ ᱠᱷᱚᱱᱟᱜ ᱦᱚᱸ ᱱᱟᱥᱮ ᱱᱟᱥᱮ ᱴᱟᱯᱟᱠ ᱴᱩᱯᱩᱠ ᱫᱟᱜ ᱡᱚᱨᱚ ᱮᱦᱚᱵ ᱜᱚᱫ ᱮᱱᱟ᱾ ᱟᱨ ᱱᱚᱣᱟ ᱛᱟᱵᱚ ᱫᱚ ᱱᱟᱦᱟᱜ ᱥᱮᱠᱮᱱᱰ ᱨᱟᱣᱩᱱᱰ ᱨᱮᱱᱟᱜ ᱫᱚᱥᱟᱨ ᱠᱷᱮᱞ᱾ ᱱᱚᱣᱟ ᱛᱟᱵᱚ ᱫᱚ ᱱᱟᱦᱟᱜ ᱥᱮᱠᱮᱱᱰ ᱨᱟᱣᱩᱱᱰ ᱨᱮᱱᱟᱜ ᱫᱚᱥᱟᱨ ᱠᱷᱮᱞ᱾ ᱟᱨ ᱱᱚᱣᱟ ᱫᱚᱠᱤᱱ ᱠᱷᱮᱞ ᱠᱟᱱᱟ ᱱᱮᱛᱟᱡᱤ ᱥᱯᱳᱨᱴᱤᱝ ᱟᱨ ᱢᱤᱫᱴᱟᱝ ᱢᱮᱱᱟᱭ ᱫᱚ, ᱟᱨ ᱢᱤᱫᱴᱟᱝ ᱫᱚ ᱱᱟᱦᱟᱜ ᱢᱮᱱᱟᱭᱟ, ᱩᱱᱤ ᱫᱚ ᱛᱟᱵᱚᱱ ᱦᱩᱭᱩᱜ ᱠᱟᱱᱟᱭ BSFA FC᱾ Video ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱱᱩᱠᱩ ᱱᱟᱦᱟᱜ ᱚᱠᱚᱭ ᱠᱚ ᱫᱟᱲᱮᱜ ᱠᱟᱱᱟ᱾ ᱱᱤᱛᱚᱜ ᱫᱚ ᱟᱨᱦᱚᱸ ᱦᱚᱲ ᱠᱚ ᱥᱟᱸᱜᱮ ᱤᱫᱤ ᱜᱚᱫ ᱮᱱᱟ, ᱯᱩᱨᱟᱹ ᱵᱟᱲᱦᱟᱣ ᱤᱫᱤᱜ ᱠᱟᱱ ᱜᱮᱭᱟ ᱠᱚ᱾ ᱫᱷᱤᱱᱟᱹᱝ ᱛᱮᱫᱚ ᱱᱟᱦᱟᱜ ᱟᱨᱦᱚᱸ ᱠᱚ ᱯᱮᱨᱮᱡᱚᱜᱼᱟ ᱪᱮᱫ ᱪᱚ ᱱᱟᱦᱟᱜ᱾ ᱚᱱᱛᱮ ᱨᱮ ᱧᱮᱞ ᱠᱚ ᱛᱟᱵᱚᱱ ᱯᱮ, ᱯᱩᱨᱟᱹ ᱦᱟᱱᱟ ᱥᱚᱲᱚᱠ ᱠᱚᱨᱮ ᱠᱚ ᱯᱮᱨᱮᱡ ᱤᱫᱤ ᱜᱚᱫ ᱮᱱᱟ᱾ ᱥᱚᱲᱚᱠ ᱥᱚᱲᱚᱠ ᱛᱮ ᱯᱩᱨᱟᱹ ᱠᱚ ᱯᱮᱨᱮᱡ ᱤᱫᱤ ᱜᱚᱫ ᱮᱱᱟ᱾ ᱦᱟᱱᱛᱮ ᱦᱚᱸ ᱯᱩᱨᱟᱹ ᱜᱚᱴᱟ VIP ᱨᱮᱦᱚᱸ ᱯᱩᱨᱟᱹ ᱠᱚ ᱯᱮᱨᱮᱡ ᱟᱠᱟᱱᱟ, ᱟᱨ ᱫᱷᱟᱨᱮ ᱛᱮᱢᱟ ᱜᱚᱴᱟ ᱠᱚ ᱯᱮᱨᱮᱡ ᱟᱠᱟᱱᱟ, ᱫᱩᱲᱩᱵ ᱛᱮᱢᱟ ᱠᱚ ᱯᱮᱨᱮᱡ ᱟᱠᱟᱱ ᱜᱮᱭᱟ, ᱟᱨᱦᱚᱸ ᱛᱤᱸᱜᱩ ᱛᱮᱠᱚ ᱯᱮᱨᱮᱡ ᱟᱠᱟᱱᱟ᱾ ᱟᱨ ᱛᱟᱵᱚᱱ ᱱᱤᱛᱚᱜ ᱫᱚ ᱣᱟᱭᱤᱰ ᱮᱝᱜᱮᱞ ᱛᱮ ᱱᱟᱦᱟᱜ ᱠᱟᱹᱴᱤᱡ ᱧᱮᱞ ᱦᱚᱪᱚᱭᱮᱫ ᱯᱮ ᱛᱟᱵᱚᱱᱟ᱾ ᱮᱱᱠᱷᱟᱱ ᱫᱚ ᱢᱤᱫ ᱫᱷᱟᱣ ᱨᱮ ᱜᱚᱴᱟ ᱟᱹᱰᱤ ᱢᱟᱨᱟᱝ ᱯᱮ ᱧᱮᱞᱟ, ᱦᱮᱸ ᱪᱮ? ᱧᱮᱞ ᱛᱟᱵᱚᱱ ᱯᱮ ᱯᱩᱨᱟᱹ ᱢᱟᱴᱷ ᱱᱤᱛᱚᱜ ᱫᱚ ᱟᱹᱰᱤ ᱮᱴᱟᱜ ᱜᱮ ᱧᱮᱞ ᱮᱱᱟ ᱵᱷᱟᱹᱭ, ᱣᱟᱭᱤᱰ ᱮᱝᱜᱮᱞ ᱛᱮᱫᱚ᱾ मैं हमारे कार्यकर्ताओं से निवेदन करूंगा, इस माहौल को शांति बनाए रखने के लिए थोड़ा सा आप जरूर कोशिश। ᱜᱳᱞ ᱠᱮᱜᱼᱟ ᱠᱚ, ᱱᱮᱛᱟᱡᱤ ᱥᱯᱳᱨᱴᱤᱝ ᱮ ᱜᱳᱞ ᱠᱮᱜᱼᱟ᱾ ᱟᱨ BSFA ᱩᱱᱠᱩ ᱜᱳᱞ ᱠᱚ ᱡᱚᱢ ᱠᱮᱜᱼᱟ᱾ ᱟᱨ ᱱᱮᱛᱟᱡᱤ ᱥᱯᱳᱨᱴᱤᱝ ᱱᱟᱦᱟᱜ ᱱᱤᱛᱚᱜ 1 ᱜᱳᱞ ᱛᱮ ᱱᱟᱦᱟᱜ ᱮ ᱢᱟᱲᱟᱝ ᱠᱟᱱᱟ᱾ ᱱᱚᱣᱟ ᱫᱚ ᱛᱟᱵᱚᱱ ᱥᱮᱠᱮᱱᱰ ᱨᱟᱣᱩᱱᱰ ᱨᱮᱱᱟᱜ ᱫᱚᱥᱟᱨ ᱠᱷᱮᱞ ᱠᱟᱱᱟ᱾ ᱟᱨ ᱛᱟᱵᱚᱱ ᱱᱟᱦᱟᱜ ᱯᱟᱛᱟ ᱮᱱᱮᱡ ᱵᱟᱞᱟ ᱪᱮᱫ ᱪᱚᱝ, ᱚᱱᱟ ᱵᱚᱥ ᱛᱮᱠᱚ ᱥᱮᱴᱮᱨᱮᱱᱟ ᱮᱠᱫᱚᱢ᱾ ᱯᱩᱨᱟᱹ ᱞᱚᱵ ᱜᱮ, ᱯᱩᱨᱟᱹ ᱦᱚᱲ ᱧᱮᱞ ᱠᱚ ᱛᱟᱵᱚᱱ ᱯᱮ, ᱯᱩᱨᱟᱹ ᱠᱷᱟᱹᱞᱤ ᱦᱚᱲ ᱜᱮᱠᱚ ᱧᱮᱞᱚᱜ ᱠᱟᱱᱟ ᱛᱮᱦᱮᱧ ᱫᱚ᱾ ᱠᱷᱮᱞ ᱛᱟᱵᱚᱱ ᱫᱚ ᱱᱟᱦᱟᱜ ᱦᱟᱯ ᱴᱟᱭᱤᱢ ᱮᱱᱟ᱾ ᱟᱨ ᱱᱮᱛᱟᱡᱤ ᱥᱯᱳᱨᱴᱤᱝ ᱱᱟᱦᱟᱜ 1 ᱜᱳᱞ ᱛᱮᱠᱚ ᱢᱟᱲᱟᱝ ᱠᱟᱱᱟ᱾ ᱟᱨ ᱴᱟᱭᱤᱢ ᱫᱚ ᱱᱟᱦᱟᱜ ᱢᱮᱱᱟᱜ ᱜᱮᱭᱟ, ᱦᱟᱯᱮ ᱢᱩᱪᱟᱹᱫ ᱫᱷᱟᱹᱵᱤᱡ ᱪᱮᱫ ᱠᱚ ᱪᱤᱠᱟᱹᱭᱮᱫᱼᱟ᱾ ᱱᱚᱣᱟ ᱢᱮᱪ ᱨᱮᱫᱚ ᱱᱮᱛᱟᱡᱤ ᱥᱯᱳᱨᱴᱤᱝ ᱱᱟᱦᱟᱜ ᱠᱚ ᱫᱟᱲᱮᱭᱮᱱᱟ᱾ ᱟᱨ ᱠᱷᱮᱞ ᱫᱚ ᱪᱟᱵᱟᱭᱮᱱᱟ᱾ ᱱᱤᱛᱚᱜ ᱫᱚ ᱯᱩᱨᱟᱹ ᱟᱨᱚ ᱯᱮᱨᱮᱡ ᱤᱫᱤᱭᱮᱱᱟ ᱯᱩᱨᱟᱹ᱾ ᱱᱤᱛᱚᱜ ᱴᱟᱭᱤᱢ ᱦᱩᱭᱩᱜ ᱠᱟᱱ ᱛᱟᱵᱚᱣᱟ 2ᱴᱟ 20 ᱯᱟᱨᱚᱢ ᱟᱠᱟᱱᱟ, 2ᱴᱟ 20 ᱯᱟᱨᱚᱢ ᱟᱠᱟᱱᱟ᱾ ᱟᱨ ᱱᱤᱛᱚᱜ ᱴᱟᱭᱤᱢ ᱨᱮ ᱱᱤᱛᱚᱜ ᱧᱮᱞ ᱛᱟᱵᱚᱱ ᱯᱮ, ᱵᱟᱭᱤᱠ ᱛᱤᱱᱟᱹᱜ ᱯᱮᱨᱮᱡ ᱟᱠᱟᱱᱟ᱾ ᱟᱨ ᱛᱟᱵᱚᱱ ᱱᱟᱦᱟᱜ ᱱᱚᱣᱟ ᱫᱚ ᱥᱮᱠᱮᱱᱰ ᱨᱟᱣᱩᱱᱰ ᱨᱮᱱᱟᱜ ᱢᱩᱪᱟᱹᱫ ᱠᱷᱮᱞ ᱠᱟᱱᱟ ᱟᱨ ᱦᱟᱯ ᱴᱟᱭᱤᱢ ᱠᱟᱱᱟ᱾ ᱟᱨ ᱱᱚᱣᱟ ᱫᱚ ᱱᱟᱦᱟᱜ ᱠᱚ ᱠᱷᱮᱞ ᱠᱟᱱᱟ ᱥᱮᱠᱷᱚᱨ ᱫᱤᱥᱚᱢ ᱵᱷᱟᱨᱥᱮᱥ ᱡᱤᱛ ᱢᱚᱱᱡᱤᱛ FC᱾ ᱟᱨ ᱟᱹᱰᱤ ᱵᱟᱝ ᱴᱷᱤᱠ ᱥᱤᱛᱩᱝ ᱠᱟᱱᱟ ᱵᱷᱟᱹᱭ, ᱢᱮᱫᱦᱟ ᱠᱚ ᱚᱠᱟ ᱞᱮᱠᱟ ᱪᱟᱵᱟᱭᱮᱱᱟ ᱥᱤᱛᱩᱝ ᱛᱮ, ᱵᱟᱵᱟᱨᱮ᱾ ᱟᱨ ᱛᱟᱵᱚᱱ ᱱᱟᱦᱟᱜ ᱱᱚᱣᱟ ᱠᱷᱮᱞ ᱰᱨᱚ ᱠᱟᱱᱟ ᱟᱨ ᱱᱤᱛᱚᱜ ᱱᱟᱦᱟᱜ ᱯᱮᱱᱟᱞᱴᱤ ᱥᱚᱴ ᱞᱟᱹᱜᱤᱫ ᱠᱚ ᱪᱟᱞᱟᱜ ᱠᱟᱱᱟ᱾ ᱚᱱᱮ ᱚᱱᱟ ᱫᱷᱟᱨᱮ ᱱᱟᱦᱟᱜ ᱯᱮᱱᱟᱞᱴᱤ ᱥᱚᱴ ᱦᱩᱭᱩᱜᱼᱟ᱾ ᱟᱨ ᱯᱮᱱᱟᱞᱴᱤ ᱥᱚᱴ ᱧᱮᱞ ᱞᱟᱹᱜᱤᱫ ᱦᱚᱲ ᱚᱠᱟ ᱞᱮᱠᱟ ᱠᱚ ᱪᱟᱞᱟᱜ ᱠᱟᱱᱟ, ᱧᱮᱞ ᱠᱚ ᱛᱟᱵᱚᱱ ᱯᱮ᱾ ᱚᱠᱟ ᱨᱮ ᱱᱟᱦᱟᱜ ᱯᱮᱱᱟᱞᱴᱤ ᱥᱚᱴ ᱦᱩᱭᱩᱜᱼᱟ ᱯᱮ ᱦᱟᱸᱜ? ᱢᱟᱴᱷ ᱵᱷᱤᱛᱤᱨ ᱨᱮᱜᱮ ᱦᱩᱭᱩᱜᱼᱟ᱾ ᱡᱟ ᱦᱳ, ᱡᱚᱛᱚ ᱦᱚᱲ ᱧᱮᱞ ᱨᱮᱱᱟᱜ ᱫᱟᱣ ᱠᱚ ᱧᱟᱢᱟ᱾ ᱟᱨ ᱛᱟᱵᱚᱱ ᱱᱩᱠᱩ ᱧᱮᱞ ᱠᱚ ᱛᱟᱵᱚᱱ ᱯᱮ, ᱚᱠᱟ ᱞᱮᱠᱟ ᱵᱟᱭᱤᱠ ᱪᱮᱛᱟᱱ ᱨᱮ ᱱᱤᱛᱚᱜ ᱦᱚᱸᱠᱚ ᱫᱮᱡ ᱟᱠᱟᱱ ᱜᱮᱭᱟ᱾ ᱟᱨ ᱱᱤᱛᱚᱜ ᱫᱚ ᱰᱩᱸᱰᱨᱩᱜ ᱧᱚᱜ ᱟᱠᱟᱫ, ᱱᱤᱛᱚᱜ ᱫᱚ ᱪᱮᱦᱨᱟ ᱧᱚᱜ ᱠᱚ ᱧᱮᱞᱚᱜ ᱠᱟᱱᱟ, ᱦᱮᱸ ᱥᱮ᱾ ᱰᱩᱸᱰᱨᱩᱜ ᱟᱠᱟᱫ ᱛᱮ ᱱᱟᱧ ᱫᱮᱠᱷᱟᱣ ᱟᱯᱮ ᱠᱟᱱ ᱛᱟᱵᱚᱣᱟ ᱚᱠᱟ ᱞᱮᱠᱟ ᱦᱚᱲ ᱠᱚ ᱯᱮᱨᱮᱡ ᱟᱠᱟᱱᱟ, ᱧᱮᱞᱚᱜ ᱠᱟᱱᱟ᱾ ᱟᱫᱚ ᱟᱹᱰᱤ ᱥᱟᱺᱜᱤᱧ ᱨᱮ ᱱᱟᱦᱟᱜ ᱢᱤᱱᱟᱹᱧᱟ ᱥᱮ, ᱟᱫᱚ ᱯᱮᱱᱟᱞᱴᱤ ᱥᱚᱴ ᱦᱩᱭᱩᱜ ᱞᱟᱹᱜᱤᱫ ᱱᱟᱦᱟᱜ, ᱟᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱣᱟ ᱵᱮᱥ ᱞᱮᱠᱟ᱾ ᱪᱤᱠᱟᱹᱜ ᱠᱟᱱᱟ ᱵᱤᱡᱚᱭ ᱯᱮᱱᱟᱞᱴᱤ ᱥᱚᱴ ᱨᱮᱦᱚᱸ? ᱨᱮᱸᱜᱮᱡ ᱦᱟᱰᱜᱟᱨ ᱞᱮᱠᱟᱭ ᱫᱟᱹᱲ ᱠᱮᱜᱼᱟ ᱥᱟᱹᱨᱤᱜᱮ᱾ ᱤᱭᱟᱹ ᱠᱮᱜᱼᱟ ᱭᱟ᱾ ᱮᱴᱟᱜ ᱥᱮᱱᱮᱢ ᱛᱤᱭᱟᱹ ᱠᱮᱜᱼᱟ, ᱨᱮᱸᱜᱮᱡ ᱦᱟᱰᱜᱟᱨ ᱞᱮᱠᱟ ᱪᱟᱞᱟᱣ ᱠᱟᱛᱮ᱾ ᱫᱟᱲᱮᱭᱮᱱᱟ ᱠᱚ ᱛᱟᱦᱚᱞᱮ ᱱᱩᱠᱩ ᱚᱠᱟ ᱨᱮᱱ ᱠᱟᱱᱟ ᱠᱚ? ᱥᱤᱠᱷᱚᱨ ᱫᱤᱥᱚᱢ᱾ ᱥᱤᱠᱷᱚᱨ ᱫᱤᱥᱚᱢ ᱠᱚ ᱫᱟᱲᱮᱭᱮᱱᱟ᱾ ᱡᱤᱛ ᱢᱚᱱᱡᱤᱛ ᱱᱮᱜᱽᱨᱳ ᱣᱟᱞᱟ ᱨᱮᱸᱜᱮᱡ ᱦᱟᱰᱜᱟᱨ ᱞᱮᱠᱟᱭ ᱫᱟᱹᱲ ᱞᱮᱜᱼᱟ, ᱥᱴᱟᱭᱤᱞ ᱧᱚᱜ ᱞᱮᱜᱼᱟᱭ᱾ ᱢᱮᱱᱠᱷᱟᱱ ᱠᱚ ᱦᱟᱨᱟᱣᱮᱱᱟ᱾ ᱱᱤᱛᱚᱜ ᱫᱚ ᱥᱮᱠᱮᱱᱰ ᱨᱟᱣᱩᱱᱰ ᱫᱚ ᱪᱟᱵᱟᱭᱮᱱᱟ ᱟᱨ ᱱᱤᱛᱚᱜ ᱫᱚ ᱱᱟᱦᱟᱜ ᱦᱚᱲ ᱫᱚᱠᱚ ᱦᱟᱱᱛᱮ ᱱᱟᱛᱮᱜ ᱠᱟᱱᱟ, ᱯᱟᱞᱮᱫ ᱨᱮᱸᱜᱮᱡ ᱵᱟᱲᱟ ᱠᱮᱫ ᱠᱚᱣᱟ᱾ ᱟᱫᱚ ᱯᱟᱞᱮ ᱱᱟᱦᱟᱜ ᱱᱤᱛᱚᱜ ᱫᱚ ᱡᱚᱢᱟᱜ ᱠᱚᱠᱚ ᱯᱟᱱᱛᱮᱭᱟ, ᱯᱟᱞᱮ ᱱᱟᱦᱟᱜ ᱠᱟᱹᱴᱤᱡ ᱞᱟᱡ ᱠᱚᱠᱚ ᱟᱹᱥᱩᱞ ᱵᱟᱲᱟ ᱟᱹᱜᱩᱭ ᱛᱟᱠᱚᱣᱟ ᱯᱟᱞᱮ᱾ ᱟᱨ ᱛᱟᱵᱚᱱ ᱯᱩᱨᱟᱹ ᱥᱤᱛᱩᱝ ᱛᱮ ᱚᱵᱚᱥᱛᱟ ᱠᱷᱟᱨᱟᱯ ᱪᱟᱵᱟ ᱜᱚᱫ ᱟᱠᱟᱱᱟ, ᱮᱱᱛᱮ ᱨᱮᱦᱚᱸ ᱨᱟᱹᱥᱠᱟᱹ ᱵᱩᱡᱷᱟᱹᱜ ᱠᱟᱱ ᱜᱮᱭᱟ᱾ ᱟᱫᱚ ᱛᱟᱵᱚᱱ ᱱᱟᱦᱟᱜ ᱱᱤᱛᱚᱜ ᱫᱚ ᱫᱟᱲᱮᱭᱮᱱᱟ ᱱᱟᱦᱟᱜ ᱥᱮᱠᱷᱚᱨ ᱫᱤᱥᱚᱢ᱾ ᱟᱨ ᱱᱤᱛᱚᱜ ᱛᱟᱵᱚᱱ ᱫᱚ ᱠᱷᱮᱞᱟ ᱦᱩᱭᱩᱜᱼᱟ ᱱᱟᱦᱟᱜ ᱱᱮᱛᱟᱡᱤ ᱥᱯᱳᱨᱴᱤᱝ ᱟᱨ ᱥᱮᱠᱷᱚᱨ ᱫᱤᱥᱚᱢ FC, ᱦᱮᱸ ᱪᱮ? ᱟᱨ ᱛᱟᱵᱚᱱ ᱱᱟᱦᱟᱜ ᱡᱟᱦᱟᱸᱭ ᱩᱱᱤ ᱫᱤᱜᱷᱤ ᱡᱟᱦᱟᱸᱭ ᱫᱟᱲᱮ ᱞᱮᱱ ᱫᱚᱭ, ᱩᱱᱤ ᱫᱚ ᱮᱠᱫᱚᱢ ᱰᱟᱭᱨᱮᱠᱴ ᱥᱮᱢᱤ ᱯᱷᱟᱭᱱᱮᱞ ᱨᱮ ᱨᱟᱠᱟᱵ ᱮᱱᱟᱭ, ᱪᱮᱫᱟᱜ ᱱᱟᱦᱟᱜ ᱟᱡᱟᱜ ᱜᱳᱞ ᱯᱚᱭᱮᱱᱴ ᱰᱷᱮᱨ ᱜᱮ ᱛᱟᱭᱟ᱾ ᱟᱫᱚ ᱚᱱᱟᱛᱮ ᱱᱟᱦᱟᱜ ᱰᱟᱭᱨᱮᱠᱴ ᱩᱱᱤ ᱫᱚ ᱥᱮᱢᱤ ᱯᱷᱟᱭᱱᱮᱞ ᱨᱮ᱾ ᱟᱨ ᱱᱤᱛᱚᱜ ᱱᱟᱦᱟᱜ ᱡᱟᱦᱟᱸᱭ ᱠᱤᱱ ᱫᱟᱲᱮᱜᱼᱟ, ᱩᱱᱠᱤᱱ ᱱᱟᱦᱟᱜ ᱥᱮᱢᱤ ᱯᱷᱟᱭᱱᱮᱞ ᱠᱤᱱ ᱠᱷᱮᱞᱟ, ᱦᱮᱸ ᱪᱮ᱾ ᱱᱚᱣᱟ ᱥᱟᱶᱛᱮ ᱴᱳᱴᱟᱞ ᱟᱨ ᱯᱮᱭᱟ ᱠᱷᱮᱞ ᱢᱮᱱᱟᱜᱼᱟ ᱱᱟᱦᱟᱜ, ᱱᱚᱣᱟ ᱠᱳᱣᱟᱴᱟᱨ, ᱥᱮᱢᱤ, ᱟᱨ ᱦᱚᱞᱟ ᱢᱤᱫᱴᱮᱱ ᱥᱮᱢᱤ ᱦᱩᱭ ᱟᱠᱟᱱᱟ, ᱛᱟᱨᱯᱚᱨᱮ ᱯᱷᱟᱭᱱᱮᱞ ᱠᱷᱮᱞ ᱦᱩᱭᱩᱜᱼᱟ᱾ ᱟᱯᱮ ᱴᱷᱤᱠ ᱜᱮᱭᱟ ᱛᱟᱵᱚᱱ, ᱛᱤᱱᱟᱹᱜ ᱤᱧ ᱫᱮᱠᱷᱟᱣ ᱫᱟᱲᱮᱭᱟᱯᱮ ᱠᱟᱱ ᱛᱟᱵᱚᱣᱟ᱾ ᱟᱫᱚ ᱟᱬᱜᱚᱱ ᱥᱟᱱᱟ ᱠᱟᱱᱟ, ᱱᱤᱛᱚᱜ ᱫᱚ ᱱᱟᱦᱟᱜ ᱨᱮᱸᱜᱮᱡ ᱠᱟᱱᱟ, ᱦᱮᱸ ᱪᱮ᱾ ᱟᱫᱚ ᱱᱩᱠᱩ ᱫᱚ ᱱᱟᱦᱟᱜ ᱱᱮᱛᱟᱡᱤ ᱠᱚ ᱟᱬᱜᱚ ᱟᱠᱟᱱᱟ, ᱱᱮᱛᱟᱡᱤ ᱫᱚ ᱱᱟᱦᱟᱜ ᱠᱚ ᱟᱬᱜᱚ ᱟᱠᱟᱱᱟ ᱢᱟᱴᱷ ᱨᱮ᱾ ᱟᱫᱚ ᱥᱤᱠᱷᱚᱨ ᱫᱤᱥᱚᱢ ᱫᱚ ᱱᱟᱦᱟᱜ ᱱᱤᱛ ᱜᱮᱠᱚ ᱫᱟᱲᱮᱭᱮᱱ ᱛᱮᱠᱚ ᱩᱰᱩᱠ ᱟᱠᱟᱱᱟ ᱛᱚ, ᱟᱫᱚ ᱩᱱᱠᱩ ᱱᱟᱦᱟᱜ ᱠᱚ ᱵᱚᱞᱚ ᱞᱮᱱᱠᱷᱟᱱ ᱜᱮ ᱱᱟᱦᱟᱜ ᱠᱷᱮᱞ ᱮᱦᱚᱵᱚᱜᱼᱟ᱾ ᱟᱨᱦᱚᱸ ᱧᱮᱞ ᱞᱟᱹᱜᱤᱫ ᱦᱚᱲ ᱫᱚ ᱯᱩᱨᱟᱹ ᱟᱨᱦᱚᱸ ᱮᱠᱫᱚᱢ ᱯᱟᱱᱛᱮ ᱛᱮ ᱛᱟᱭᱚᱢ ᱢᱟᱲᱟᱝ ᱮᱠᱫᱚᱢ ᱯᱩᱨᱟᱹ ᱞᱟᱭᱤᱱ ᱛᱮᱠᱚ ᱛᱤᱸᱜᱩᱭᱮᱱᱟ᱾ ᱟᱨ ᱱᱤᱛᱚᱜ ᱱᱟᱦᱟᱜ ᱡᱟᱦᱟᱸᱭ ᱦᱚᱨ ᱦᱚᱨ ᱛᱮᱠᱚ ᱛᱟᱲᱟᱢ ᱵᱟᱲᱟᱭᱟ, ᱱᱩᱠᱩ ᱫᱚ ᱱᱤᱛᱚᱜ ᱱᱤᱛᱚᱜ ᱠᱚ ᱦᱤᱡᱩᱜ ᱠᱟᱱᱟ᱾ ᱛᱟᱵᱚᱱ ᱱᱟᱦᱟᱜ ᱱᱤᱛᱚᱜ ᱫᱚᱧ ᱟᱬᱜᱚᱭᱮᱱᱟ ᱚᱸᱰᱮ ᱠᱷᱚᱱᱟᱜ ᱫᱚ, ᱢᱟᱪᱟ ᱠᱷᱚᱱᱟᱜ ᱫᱚ, ᱦᱮᱸ ᱪᱮ᱾ ᱟᱹᱰᱤ ᱵᱟᱝ ᱴᱷᱤᱠ ᱥᱤᱛᱩᱝ ᱠᱟᱱᱟ᱾ ᱱᱤᱛᱚᱜ ᱫᱚ ᱛᱟᱨᱟᱥᱤᱧ ᱵᱮᱲᱟ ᱠᱟᱱᱟ ᱥᱮ, ᱟᱫᱚ ᱵᱮᱲᱟ ᱢᱟ ᱱᱟᱦᱟᱜ ᱵᱮᱲᱟ ᱦᱟᱹᱥᱩᱨ ᱥᱮᱱᱮ ᱪᱟᱞᱟᱣ ᱤᱫᱤᱭᱮᱱᱟ᱾ ᱟᱫᱚ ᱤᱧ ᱢᱟ ᱱᱟᱦᱟᱜ ᱵᱮᱲᱟ ᱦᱟᱹᱥᱩᱨ, ᱢᱟᱱᱮ ᱤᱧ ᱢᱟ ᱱᱟᱦᱟᱜ ᱵᱮᱲᱟ ᱨᱟᱠᱟᱵ ᱥᱮᱫ ᱨᱮ ᱢᱤᱱᱟᱹᱧᱟ᱾ ᱟᱫᱚ ᱱᱚᱝᱠᱟ ᱯᱟᱨᱟᱴ ᱥᱤᱛᱩᱝ ᱵᱟᱡᱟᱣᱮᱱᱟ ᱢᱮᱫᱦᱟ ᱠᱚᱨᱮ ᱵᱷᱟᱹᱭ, ᱚᱠᱚᱭ ᱥᱤᱨᱠᱤᱲᱤᱡ ᱛᱮ ᱪᱩᱨᱮᱫ ᱢᱮ ᱞᱮᱠᱟᱢ ᱵᱩᱡᱷᱟᱹᱣᱟ᱾ ᱪᱟᱹᱢᱯᱟᱹᱭ ᱥᱚᱨᱮᱱ ᱜᱚᱢᱠᱮ ᱛᱟᱵᱚᱱᱮ ᱥᱮᱴᱮᱨᱮᱱᱟ ᱪᱮᱫ ᱪᱚᱝ᱾ ᱟᱹᱰᱤᱜᱟᱱ ᱜᱟᱹᱰᱤ ᱢᱮᱱᱟᱜᱼᱟ, ᱚᱠᱟᱴᱟᱜ ᱜᱟᱹᱰᱤ ᱨᱮ ᱢᱮᱱᱟᱭᱟ? ᱵᱤᱨᱟᱴ ᱰᱷᱮᱨ ᱜᱟᱹᱰᱤ ᱫᱚᱭᱟ᱾ ᱱᱚᱣᱟ ᱠᱚᱫᱚ ᱪᱮᱫ ᱜᱟᱹᱰᱤ ᱠᱚ ᱮᱸᱜᱟᱛᱮ? ᱚᱸᱰᱮ ᱠᱷᱚᱱᱟᱜ ᱤᱧ ᱩᱰᱩᱠ ᱦᱮᱡ ᱮᱱᱟ, ᱟᱹᱰᱤ ᱵᱟᱝ ᱴᱷᱤᱠ ᱩᱫᱽᱜᱟᱹᱨ ᱠᱟᱱᱟ ᱵᱷᱟᱹᱭ᱾ ᱟᱨ ᱱᱤᱛᱚᱜ ᱫᱚ ᱱᱟᱦᱟᱜ ᱱᱚᱣᱟ ᱫᱷᱟᱨᱮ ᱯᱟᱨᱮᱧ ᱦᱮᱡ ᱮᱱᱟ᱾ ᱟᱫᱚ ᱦᱚᱞᱟ ᱠᱷᱚᱱᱟᱜ ᱢᱟ ᱱᱟᱦᱟᱜ ᱦᱟᱱᱟ ᱫᱷᱟᱨᱮ ᱨᱮᱜᱤᱧ ᱫᱮᱠᱷᱟᱣ ᱟᱯᱮ ᱠᱟᱱ ᱛᱟᱵᱚᱱᱟ, ᱦᱮᱸ ᱪᱮ? ᱟᱨ ᱛᱮᱦᱮᱧ ᱫᱚ ᱱᱟᱦᱟᱜ ᱱᱚᱣᱟ ᱫᱷᱟᱨᱮᱧ ᱦᱮᱡ ᱟᱠᱟᱱᱟ᱾ ᱟᱨ ᱱᱚᱣᱟ ᱫᱷᱟᱨᱮ ᱦᱚᱸ ᱢᱤᱫᱴᱟᱝ ᱜᱟᱹᱰᱤ ᱥᱴᱮᱱᱰ ᱢᱮᱱᱟᱜᱼᱟ, ᱦᱮᱸ ᱪᱮ? ᱵᱟᱭᱤᱠ ᱥᱴᱮᱱᱰ ᱢᱟ ᱱᱟᱦᱟᱜ ᱤᱧ ᱫᱮᱠᱷᱟᱣ ᱟᱯᱮ ᱛᱟᱵᱚᱱ, ᱱᱚᱣᱟ ᱫᱷᱟᱨᱮ ᱨᱮᱱᱟᱜ ᱵᱟᱭᱤᱠ ᱥᱴᱮᱱᱰ ᱧᱮᱞ ᱯᱮ ᱛᱟᱵᱚᱱ᱾ ᱯᱩᱨᱟᱹ ᱱᱚᱣᱟ ᱫᱷᱟᱨᱮ ᱦᱚᱸ ᱯᱩᱨᱟᱹ ᱠᱚ ᱯᱮᱨᱮᱡ ᱟᱠᱟᱜᱼᱟ᱾ ᱟᱨ ᱠᱷᱮᱞ ᱛᱟᱵᱚᱱ ᱱᱟᱦᱟᱜ ᱯᱩᱨᱟᱹ ᱥᱴᱟᱨᱴ ᱟᱠᱟᱱᱟ᱾ ᱱᱚᱣᱟ ᱫᱚ ᱱᱟᱦᱟᱜ ᱥᱮᱢᱤ ᱯᱷᱟᱭᱱᱮᱞ ᱠᱟᱱᱟ᱾ ᱟᱨ ᱱᱚᱣᱟ ᱥᱮᱢᱤ ᱯᱷᱟᱭᱱᱮᱞ ᱫᱚ ᱱᱟᱦᱟᱜ ᱱᱮᱛᱟᱡᱤ ᱥᱯᱳᱨᱴᱤᱝ ᱟᱨ ᱥᱮᱠᱷᱚᱨ ᱫᱤᱥᱚᱢ, ᱥᱤᱠᱷᱚᱨ ᱫᱤᱥᱚᱢ ᱟᱨ ᱱᱮᱛᱟᱡᱤ ᱥᱯᱳᱨᱴᱤᱝ ᱠᱷᱮᱞ ᱪᱟᱹᱞᱩ ᱟᱠᱟᱱᱟ᱾ ᱟᱫᱚ ᱤᱧ ᱫᱚ ᱱᱟᱦᱟᱜ ᱤᱧ ᱫᱟᱬᱟᱱ ᱠᱟᱱ ᱛᱟᱵᱚᱱᱟ, ᱦᱮᱸ ᱪᱮ᱾ ᱟᱫᱚ ᱱᱚᱜᱼᱚ ᱱᱟ ᱢᱟᱫ ᱫᱟᱨᱮ ᱠᱚ ᱞᱤᱰᱩ ᱩᱛᱟᱹᱨ ᱠᱮᱜᱼᱟ ᱵᱷᱟᱹᱭ᱾ ᱚᱱᱟ ᱫᱟᱨᱮ ᱠᱷᱚᱱᱟᱜ ᱤᱧ ᱫᱮᱠᱷᱟᱣ ᱟᱯᱮ ᱫᱚ, ᱦᱟᱱᱮ ᱯᱩᱨᱟᱹ ᱪᱮᱛᱟᱱ ᱨᱮ ᱯᱩᱨᱟᱹ ᱡᱷᱟᱴᱟ ᱞᱮᱠᱟ ᱠᱚ ᱵᱮᱱᱟᱣ ᱠᱟᱫᱟ᱾ ᱟᱹᱰᱤ ᱮᱴᱟᱜ ᱜᱮᱢ ᱵᱩᱡᱷᱟᱹᱣᱟ᱾ ᱟᱨ ᱛᱟᱵᱚᱱ ᱱᱚᱜᱼᱚ ᱱᱚᱝᱠᱟᱱᱟᱜ ᱢᱟᱞ ᱟᱴᱟ ᱠᱚᱨᱮ ᱦᱚᱸ ᱵᱟᱭᱤᱠ ᱠᱚ ᱫᱚᱦᱚ ᱟᱠᱟᱫ ᱜᱮᱭᱟ᱾ ᱟᱨ ᱛᱟᱵᱚᱱ ᱦᱟᱸᱜ ᱱᱤᱛᱚᱜ ᱫᱚ ᱱᱟᱦᱟᱜ ᱯᱷᱟᱭᱱᱮᱞ ᱠᱷᱮᱞ ᱪᱟᱹᱞᱩ ᱟᱠᱟᱱᱟ᱾ ᱟᱫᱚ ᱱᱚᱣᱟ ᱯᱮᱱᱰᱮᱞ ᱫᱷᱟᱨᱮ ᱥᱮᱱ ᱤᱧ ᱦᱮᱡ ᱟᱠᱟᱱᱟ᱾ ᱟᱨ ᱛᱟᱵᱚᱱ ᱦᱟᱸᱜ ᱱᱚᱛᱮ ᱨᱮ ᱩᱛᱯᱚᱞ ᱫᱟ ᱱᱟᱦᱟᱜ ᱠᱚᱢᱮᱱᱴᱨᱤᱭᱮᱫ ᱛᱟᱵᱚᱱᱟ, ᱩᱛᱯᱚᱞ ᱫᱟ᱾ ᱟᱯᱮ ᱧᱮᱞ ᱦᱚᱪᱚ ᱨᱮᱱᱟᱜ ᱤᱧ ᱪᱮᱥᱴᱟᱭᱮᱫᱼᱟ ᱱᱟᱦᱟᱜ᱾ और ये कीमत कैसे चुकानी होगी? ᱟᱨ ᱱᱤᱛᱚᱜ ᱫᱚ ᱱᱟᱦᱟᱜ ᱤᱧ ᱧᱮᱞ ᱦᱚᱪᱚ ᱟᱠᱟᱫ ᱛᱟᱵᱚᱣᱟ᱾ ᱱᱚᱣᱟ ᱛᱟᱵᱚ ᱫᱚ ᱱᱟᱦᱟᱜ ᱯᱷᱟᱭᱱᱮᱞ ᱢᱮᱪ ᱠᱟᱱᱟ, ᱯᱩᱨᱟᱹ ᱟᱹᱰᱤ ᱡᱚᱵᱚᱨᱡᱚᱥ ᱠᱷᱮᱞᱟ ᱪᱟᱹᱞᱩ ᱠᱟᱱᱟ ᱵᱷᱟᱹᱭ᱾ कि अगले संस्करण में 2026 में लाइट का व्यवस्था होगा। जीतने में देर होगी, मगर कम से कम छह टावर यहाँ पे लगेगा। अगर विलंब भी हो जाए तो कोई बात नहीं। रात तक बहुत ही सुंदर तरीके से फाइनल मैच का या फिर क्वार्टर फाइनल, सेमीफाइनल मैच का समापन किया जाएगा। प्रशंसनीय खेल का प्रदर्शन। ᱦᱟᱯ ᱴᱟᱭᱤᱢ ᱛᱟᱵᱚ ᱯᱷᱟᱭᱱᱮᱞ ᱨᱮᱱᱟᱜ ᱢᱮᱪ ᱠᱟᱱᱟ, ᱱᱚᱣᱟ ᱦᱟᱯ ᱴᱟᱭᱤᱢ ᱨᱮ ᱱᱟᱦᱟᱜ, ᱟᱨ ᱱᱤᱛᱚᱜ ᱫᱷᱟᱹᱵᱤᱡ ᱱᱟᱦᱟᱜ ᱚᱠᱚᱭ ᱱᱟᱦᱟᱜ ᱟᱹᱣᱨᱤ ᱠᱚ ᱜᱳᱞᱟ᱾ ᱟᱫᱚ ᱛᱟᱵᱚ ᱱᱟᱦᱟᱜ ᱠᱷᱮᱞ ᱫᱚ ᱱᱟᱦᱟᱜ ᱦᱟᱯ ᱴᱟᱭᱤᱢ ᱠᱟᱱᱟ᱾ ᱟᱫᱚ ᱦᱟᱯ ᱴᱟᱭᱤᱢ ᱚᱠᱛᱚ ᱨᱮ ᱱᱟᱦᱟᱜ ᱱᱚᱛᱮ ᱥᱴᱮᱡᱽ ᱥᱮᱱ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱣᱟ, ᱚᱠᱚᱭ ᱠᱚᱠᱚ ᱫᱩᱲᱩᱵ ᱟᱠᱟᱱ ᱛᱟᱵᱚᱣᱟ᱾ ᱱᱚᱛᱮ ᱨᱮ ᱟᱵᱚᱭᱤᱡ ᱪᱟᱹᱢᱯᱟᱹᱭ ᱥᱚᱨᱮᱱ ᱜᱚᱢᱠᱮ ᱢᱮᱱᱟᱭ ᱛᱟᱵᱚᱣᱟ᱾ ᱟᱨ ᱥᱮᱠᱮᱱᱰ ᱦᱟᱯ ᱟᱹᱰᱤ ᱜᱟᱱ᱾ ᱦᱮᱸ᱾ ᱥᱮᱠᱮᱱᱰ ᱦᱟᱯ ᱟᱨᱚ ᱚᱠᱚᱭ ᱠᱚ ᱢᱮᱱᱟᱜ ᱠᱚᱣᱟ? ᱚᱱᱛᱮ ᱨᱮ ᱵᱟᱵᱩᱞᱟᱞ ᱥᱚᱨᱮᱱ ᱦᱚᱸ ᱢᱮᱱᱟᱭ ᱛᱟᱵᱚᱣᱟ᱾ ᱟᱫᱚ ᱚᱱᱟ ᱱᱚᱛᱮ ᱨᱮ ᱩᱛᱯᱚᱞ ᱫᱟ ᱧᱟᱢ ᱠᱤᱫᱤᱧᱟ, ᱟᱫᱚ ᱡᱚᱦᱟᱨ ᱠᱮᱜᱼᱟᱭ᱾ ᱡᱚᱦᱟᱨ ᱜᱮ᱾ ᱮ ᱵᱟᱯᱤ ᱠᱚᱞᱟ᱾ ᱟᱵᱮ᱾ ᱱᱚᱰᱮ ᱟᱹᱰᱤ ᱜᱟᱱ ᱪᱤᱱᱦᱟᱹᱯ ᱵᱚᱭᱦᱟ ᱠᱚ ᱢᱮᱱᱟᱜ ᱠᱚ ᱛᱟᱵᱚᱣᱟ᱾ ᱟᱫᱚ ᱩᱱᱠᱩ ᱥᱟᱞᱟᱜ ᱫᱚ ᱛᱟᱭᱚᱢ ᱛᱮᱵᱚᱱ ᱨᱚᱯᱚᱲᱟ᱾ ᱱᱚᱛᱮ ᱨᱮ ᱠᱷᱮᱞ ᱪᱟᱹᱞᱩ ᱟᱠᱟᱱᱟ, ᱚᱱᱟ ᱠᱷᱮᱞ ᱠᱟᱹᱴᱤᱡ ᱵᱚᱱ ᱧᱮᱞ ᱧᱚᱜ ᱞᱮᱜᱮ᱾ आक्रमण में आएंगे, थोड़ा बहुत खलबली मचेगी। कहाँ क्या, कहाँ किसको ढूंढेंगे, बहुत ही अच्छी तरीके से फिर से देखिए एएफसी धीरे धीरे बॉल को आगे बढ़ाने के प्रयास। इस मैच की समाप्ति, फाइनल की समाप्ति, गोल शून्य, ये है फाइनल मुकाबला। ᱢᱟᱱᱮ ᱱᱟᱜ ᱛᱟᱵᱚ ᱯᱷᱟᱭᱱᱮᱞ ᱫᱚ ᱱᱟᱦᱟᱜ ᱰᱨᱚ ᱮᱱᱟ ᱥᱮ, ᱟᱫᱚ ᱚᱱᱟ ᱠᱷᱟᱹᱛᱤᱨ ᱱᱟᱦᱟᱜ ᱟᱫᱚ ᱱᱤᱛᱚᱜ ᱯᱮᱱᱟᱞᱴᱤ ᱛᱷᱤᱭᱟᱹ ᱦᱩᱭᱩᱜᱼᱟ᱾ ᱟᱫᱚ ᱯᱮᱱᱟᱞᱴᱤ ᱛᱷᱤᱭᱟᱹ ᱧᱮᱞ ᱞᱟᱹᱜᱤᱫ ᱱᱟᱦᱟᱜ ᱦᱚᱲ ᱚᱠᱟ ᱞᱮᱠᱟ ᱠᱚ ᱫᱟᱹᱲ ᱵᱚᱞᱚᱱ ᱠᱟᱱ ᱛᱟᱵᱚᱣᱟ, ᱧᱮᱞ ᱠᱚ ᱛᱟᱵᱚᱱ ᱯᱮ᱾ ᱟᱨ ᱛᱟᱵᱚᱱ ᱯᱩᱨᱟᱹ ᱟᱹᱭᱩᱵ ᱪᱟᱵᱟᱭᱮᱱᱟ ᱵᱷᱟᱹᱭ, ᱯᱩᱨᱟᱹ ᱪᱮᱫ ᱦᱚᱸ ᱵᱟᱝ ᱧᱮᱞᱚᱜ ᱠᱟᱱᱟ, ᱦᱮᱸᱫᱮ ᱜᱮ ᱧᱮᱞᱚᱜ ᱠᱟᱱᱟ ᱫᱤᱥᱚᱢ ᱠᱚ᱾ ᱟᱫᱚ ᱯᱮᱱᱟᱞᱴᱤ ᱥᱚᱴ ᱪᱟᱹᱞᱩ ᱟᱠᱟᱱᱟ᱾ ᱟᱫᱚ ᱛᱟᱵᱚᱱ ᱦᱟᱸᱜ ᱱᱤᱛᱚᱜ ᱫᱚ ᱵᱟᱭᱤᱠ ᱥᱴᱮᱱᱰ ᱤᱧ ᱦᱮᱡ ᱟᱠᱟᱱᱟ ᱟᱨ ᱵᱟᱭᱤᱠ ᱤᱧ ᱧᱮᱞᱮᱫ ᱛᱟᱵᱚᱣᱟ᱾ ᱯᱩᱨᱟᱹ ᱱᱚᱣᱟ ᱵᱟᱭᱤᱠ ᱠᱚᱵᱷᱟᱨ ᱠᱚ ᱠᱟᱹᱴᱤᱡ ᱞᱚᱦᱚᱫ ᱧᱚᱜ ᱟᱠᱟᱱ ᱛᱟᱵᱚᱣᱟ᱾ ᱟᱨ ᱴᱷᱤᱠ ᱜᱮᱭᱟ, ᱡᱚᱛᱚᱣᱟᱜ ᱴᱷᱤᱠ ᱜᱮᱭᱟ, ᱳᱠᱮ ᱜᱮᱭᱟ, ᱦᱮᱞᱢᱮᱴ ᱠᱚᱦᱚᱸ ᱢᱮᱱᱟᱜ ᱜᱮᱭᱟ, ᱵᱟᱭᱤᱠ ᱠᱚᱵᱷᱟᱨ ᱦᱚᱸ ᱢᱮᱱᱟᱜ ᱜᱮᱭᱟ᱾ ᱟᱨ ᱨᱟᱲᱟᱭᱮᱫᱼᱟ ᱵᱚᱱ᱾ ᱟᱨ ᱱᱤᱛᱚᱜ ᱫᱚ ᱱᱟᱦᱟᱜ ᱫᱚᱢᱮ ᱵᱷᱤᱲᱚᱜᱼᱟ ᱥᱮ, ᱚᱱᱟᱛᱮ ᱱᱟᱦᱟᱜ ᱦᱚᱨᱚᱵᱚᱨᱚᱧ ᱩᱴᱷᱟᱹᱜ ᱠᱟᱱ ᱛᱟᱵᱚᱣᱟ᱾ ᱟᱫᱚ ᱯᱷᱟᱭᱱᱮᱞ ᱱᱟᱦᱟᱜ ᱚᱠᱚᱭ ᱫᱟᱲᱮᱭᱟᱜ ᱠᱟᱱᱟ ᱱᱟᱦᱟᱜ, ᱚᱱᱟ ᱫᱚ ᱱᱟᱦᱟᱜ ᱤᱧ ᱞᱟᱹᱭ ᱟᱯᱮ ᱜᱮ ᱛᱟᱵᱚᱱ᱾ ᱛᱟᱵᱚᱱ ᱯᱷᱟᱭᱱᱟᱞᱤ ᱚᱲᱟᱜ ᱤᱧ ᱥᱮᱴᱮᱨ ᱩᱛᱟᱹᱨ ᱮᱱᱟ ᱟᱨ ᱱᱤᱛᱚᱜ ᱫᱚ ᱠᱷᱟᱹᱯᱟᱹᱨᱤ ᱠᱚᱵᱚᱱ ᱛᱩᱫᱟ᱾ ᱟᱨ ᱦᱟᱱᱛᱮ ᱨᱮ ᱱᱟᱦᱟᱜ ᱵᱟᱹᱦᱩᱭ ᱠᱚᱭᱚᱜ ᱟᱠᱟᱫ ᱵᱚᱱᱟ ᱢᱮᱴᱮ ᱢᱮᱴᱮ᱾ ᱞᱟᱹᱰᱩᱭ ᱠᱚᱠᱚᱭ ᱠᱟᱱᱟ᱾ ᱛᱟᱵᱚᱱ ᱯᱨᱚᱛᱷᱚᱢ ᱫᱚ ᱡᱟᱦᱟᱸ ᱛᱤᱱᱟᱹᱜ ᱵᱚᱱ ᱦᱚᱨᱚᱜ ᱟᱠᱟᱫ ᱡᱚᱛᱚ ᱵᱟᱹᱦᱩ ᱮᱢᱟᱭᱟ᱾ ᱪᱚᱥᱢᱟᱧ ᱮᱢᱟᱫ ᱫᱮᱭᱟ, ᱦᱮᱞᱢᱮᱴ ᱤᱧ ᱮᱢᱟᱫ ᱫᱮᱭᱟ᱾ ᱟᱨ ᱵᱷᱟᱹᱭ ᱯᱩᱨᱟᱹ ᱚᱠᱟ ᱞᱮᱠᱟ ᱪᱟᱵᱟᱭᱮᱱᱟ ᱠᱚ᱾ ᱟᱨ ᱵᱮᱜᱽ ᱦᱚᱸᱵᱚᱱ ᱮᱢᱟᱭᱟ᱾ ᱟᱨ ᱵᱮᱜᱽ ᱦᱚᱸᱵᱚᱱ ᱮᱢᱟᱭ ᱠᱟᱱᱟ᱾ ᱟᱫᱚ ᱛᱟᱵᱚᱱ ᱦᱟᱸᱜ ᱵᱟᱹᱦᱩ ᱪᱮᱫ ᱠᱚᱧ ᱟᱹᱜᱩ ᱟᱠᱟᱫᱮᱭᱟ, ᱚᱱᱟ ᱜᱮ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱟᱫᱚ ᱱᱟᱦᱟᱜ ᱤᱧ ᱞᱟᱹᱭ ᱟᱯᱮᱭᱟ ᱱᱟᱦᱟᱜ, ᱚᱠᱚᱭ ᱱᱟᱦᱟᱜ ᱯᱷᱟᱭᱱᱮᱞ ᱨᱮᱠᱚ ᱫᱟᱲᱮᱭᱮᱱᱟ ᱟᱨ ᱚᱠᱚᱭ ᱫᱚᱠᱚ ᱦᱟᱨᱟᱣᱮᱱᱟ, ᱚᱠᱚᱭ ᱠᱚ ᱚᱠᱟ ᱡᱟᱭᱜᱟ ᱠᱚ ᱦᱟᱢᱮᱴ ᱠᱮᱜᱼᱟ, ᱦᱮᱸ ᱪᱮ᱾ ᱵᱟᱹᱦᱩ ᱢᱟᱲᱟᱝ ᱵᱚᱱ ᱫᱮᱠᱷᱟᱣᱟᱭ ᱜᱮ ᱪᱮᱫ ᱠᱚᱧ ᱟᱹᱜᱩ ᱟᱠᱟᱫᱮᱭᱟ᱾ ᱱᱚᱜᱼᱚ ᱱᱟ ᱫᱚ ᱦᱩᱭᱩᱜ ᱠᱟᱱᱟ ᱨᱟᱦᱮᱲ᱾ ᱱᱚᱣᱟ ᱫᱚ ᱤᱧ ᱡᱷᱤ ᱛᱟᱠᱚ ᱚᱲᱟᱜ ᱤᱧ ᱵᱚᱞᱚ ᱛᱚᱨᱟ ᱞᱮᱱᱟ, ᱢᱚᱴᱩᱨ ᱠᱷᱟᱢ, ᱵᱟᱝᱟ, ᱢᱚᱴᱩᱨ ᱠᱷᱟᱢ ᱫᱚ ᱵᱟᱝᱟ, ᱢᱚᱴᱩᱨ᱾ ᱤᱧ ᱡᱷᱤ ᱮᱢ ᱠᱟᱜᱼᱟᱭ, ᱞᱟᱹᱭᱮᱫᱼᱟᱭ ᱡᱮ ᱵᱟᱹᱦᱩ ᱮᱢᱟᱭ ᱢᱮ, ᱛᱤᱠᱤ ᱠᱟᱛᱮ ᱡᱚᱢᱟᱭ᱾ ᱟᱨ ᱛᱟᱵᱚᱱ ᱤᱧ ᱫᱚ ᱱᱟᱦᱟᱜ ᱤᱧ ᱠᱤᱨᱤᱧ ᱟᱠᱟᱫᱼᱟ ᱵᱟᱹᱦᱩ ᱞᱟᱹᱜᱤᱫ ᱱᱚᱜᱼᱚ ᱱᱟ ᱛᱟᱵᱚᱱ᱾ ᱪᱮᱫ ᱠᱟᱱᱟ ᱭᱟ? ᱚᱱᱟ ᱠᱷᱩᱞᱟᱹᱣ ᱠᱟᱛᱮ ᱧᱮᱞ ᱢᱮ᱾ ᱢᱟᱥᱮ, ᱟᱭᱳ᱾ ᱱᱚᱰᱮ ᱮᱠᱫᱚᱢ ᱞᱚᱞᱚ ᱞᱚᱞᱚᱧ ᱟᱹᱜᱩ ᱟᱠᱟᱫᱮᱭᱟ᱾ ᱞᱚᱞᱚ ᱜᱮᱭᱟ ᱥᱮ? ᱦᱳᱭ᱾ ᱟᱹᱰᱤ ᱞᱚᱞᱚ ᱫᱚ᱾ ᱪᱮᱫ ᱠᱟᱱᱟ? ᱵᱟᱝ ᱧᱮᱞᱚᱜ ᱠᱟᱱᱟ? ᱵᱟᱭ ᱧᱮᱞᱚᱜ ᱠᱟᱱᱟ ᱵᱷᱟᱹᱭ᱾ ᱟᱪᱪᱷᱟ, ᱩᱰᱩᱠ ᱠᱟᱛᱮᱧ ᱧᱮᱞ ᱞᱮᱜᱮ᱾ ᱤᱥ᱾ ᱤᱭᱮ ᱦᱮ ᱚᱱᱰᱟ ᱪᱚᱯ᱾ ᱟᱫᱚ ᱛᱟᱵᱚᱱ ᱦᱟᱸᱜ ᱱᱤᱛᱚᱜ ᱫᱚᱧ ᱞᱟᱹᱭ ᱟᱯᱮ ᱛᱟᱵᱚᱣᱟ ᱡᱮ ᱫᱩᱫᱷᱤᱭᱟᱹ ᱯᱷᱩᱴᱵᱚᱞ ᱴᱩᱨᱱᱟᱢᱮᱱᱴ 2025 ᱨᱮ ᱚᱠᱚᱭ ᱱᱟᱦᱟᱜ ᱠᱚ ᱪᱚᱢᱯᱤᱭᱟᱱ ᱮᱱᱟ ᱟᱨ ᱚᱠᱚᱭ ᱠᱚ ᱥᱮᱠᱮᱱᱰ ᱮᱱᱟ, ᱚᱠᱚᱭ ᱠᱚ ᱛᱷᱟᱨᱰ ᱯᱷᱳᱨ ᱮᱱᱟ, ᱚᱱᱟ ᱱᱟᱦᱟᱜ ᱤᱧ ᱞᱟᱹᱭ ᱟᱯᱮ ᱛᱟᱵᱚᱣᱟ, ᱦᱮᱸ ᱪᱮ᱾ ᱧᱤᱫᱟᱹᱭᱮᱱ ᱠᱷᱟᱹᱛᱤᱨ ᱟᱫᱚ ᱤᱧ ᱢᱟ ᱱᱟᱦᱟᱜ ᱞᱚᱜᱚᱱᱤᱧ ᱦᱮᱡ ᱮᱱᱟ᱾ ᱟᱫᱚ ᱯᱮᱱᱟᱞᱴᱤ ᱦᱩᱭᱮᱱ ᱛᱟᱠᱚᱣᱟ, ᱢᱟᱱᱮ ᱯᱮᱱᱟᱞᱴᱤ ᱨᱮᱦᱚᱸ ᱰᱨᱚᱭᱮᱱ ᱛᱟᱠᱚᱣᱟ, ᱟᱨ ᱯᱮᱱᱟᱞᱴᱤ ᱨᱮ ᱰᱨᱚ ᱯᱚᱨᱮ ᱴᱚᱥ ᱦᱩᱭᱮᱱ ᱛᱟᱠᱚᱣᱟ, ᱟᱨ ᱴᱚᱥ ᱨᱮ ᱱᱟᱦᱟᱜ ᱠᱚ ᱪᱚᱢᱯᱤᱭᱟᱱ ᱮᱱᱟ ᱫᱤᱜᱷᱤ ᱮᱯᱷᱥᱤ, ᱟᱨ ᱥᱮᱠᱮᱱᱰ ᱨᱮᱫᱚ ᱱᱟᱦᱟᱜ ᱮᱥᱤ ᱵᱞᱟᱠ ᱴᱮᱞᱠᱳ ᱡᱮᱮᱥᱟᱨ, ᱦᱮᱸ ᱪᱮ᱾ ᱛᱷᱟᱨᱰ ᱟᱨ ᱯᱷᱳᱨ ᱨᱮᱫᱚ ᱠᱤᱱ ᱛᱟᱦᱮᱸᱭᱮᱱᱟ, ᱚᱠᱚᱭ ᱠᱚ ᱢᱮᱛᱟᱭᱟ, ᱠᱤᱝᱯᱷᱤᱥᱟᱨ ᱮᱯᱷᱥᱤ ᱟᱨ ᱱᱮᱛᱟᱡᱤ ᱥᱯᱳᱨᱴᱤᱝ᱾ ᱱᱚᱝᱠᱟ ᱛᱟᱦᱮᱸ ᱠᱟᱱ ᱛᱟᱵᱚᱣᱟ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾